ᱱᱟᱥᱮ ᱫᱟᱜ ᱧᱚᱜ ᱠᱮᱫᱟ᱾ ᱤᱧ ᱫᱚ ᱟᱹᱜᱩ ᱠᱮᱫᱟ ᱛᱚᱨᱵᱟ᱾ ᱛᱚᱨᱵᱟ᱾ ᱡᱚᱢ ᱠᱮᱫᱟ᱾ ᱛᱤᱱ ᱞᱮ ᱡᱚᱢ ᱠᱚᱣᱟ᱾ ᱡᱚᱛᱚ ᱠᱚ ᱡᱚᱦᱟᱨ ᱜᱮ, ᱥᱟᱱᱟᱢ ᱠᱚ ᱥᱟᱹᱜᱩᱱ ᱡᱚᱦᱟᱨ᱾ ᱟᱨ ᱡᱟᱦᱟᱸ ᱞᱮᱠᱟ ᱜᱮ ᱟᱭᱢᱟ ᱫᱤᱱ ᱯᱚᱨ ᱟᱨ ᱢᱤᱫᱴᱮᱱ ᱵᱞᱚᱜ ᱨᱮ ᱥᱮᱴᱮᱨᱮᱱ ᱛᱟᱵᱚᱱᱟ᱾ ᱟᱨ ᱡᱟᱦᱟᱸ ᱞᱮᱠᱟ ᱯᱮ ᱜᱚᱲᱚ ᱟᱹᱜᱩ ᱟᱠᱟᱫᱤᱧᱟ, ᱱᱤᱭᱟᱹ ᱡᱟᱦᱟᱸ ᱞᱮᱠᱟ ᱜᱮ ᱟᱨᱦᱚᱸ ᱱᱚᱝᱠᱟ ᱜᱮ ᱜᱚᱲᱚᱧ ᱛᱟᱵᱚᱱ ᱯᱮ᱾ ᱪᱮᱫᱟᱜ ᱥᱮ ᱟᱯᱮ ᱢᱟᱱᱮ ᱵᱚᱱ ᱠᱚᱢ ᱧᱚᱜ ᱜᱮᱭᱟ᱾ ᱟᱨ ᱛᱮᱦᱮᱧᱟᱜ ᱟᱹᱰᱤ ᱢᱟᱱᱮ ᱟᱞᱮ ᱞᱮᱠᱟ ᱱᱚᱝᱠᱟᱭ ᱫᱟᱜ ᱮᱫᱟ, ᱱᱚᱝᱠᱟᱭ ᱫᱟᱜ ᱮᱫᱟ, ᱮᱠᱫᱚᱢ ᱪᱮᱫ ᱤᱧ ᱢᱮᱱᱟ᱾ ᱟᱯᱮ ᱧᱮᱞ ᱠᱟᱜ ᱥᱮ ᱵᱟᱯᱮ ᱯᱮ, ᱪᱚᱞᱚ ᱵᱚᱱ ᱧᱮᱞ ᱠᱟᱜ ᱜᱮ᱾ ᱛᱚ ᱜᱟᱭᱥ, ᱚᱱᱠᱟ ᱫᱟᱜ, ᱦᱟᱱᱮ ᱛᱟᱞᱮ ᱡᱷᱟᱹᱯᱨᱤ ᱚᱲᱟᱜ ᱨᱮ ᱪᱟᱞᱟᱜ, ᱚᱱᱟ ᱦᱚᱸ ᱚᱱᱠᱟ ᱫᱟᱜ ᱠᱟᱱᱟ, ᱟᱨ ᱫᱟᱜ ᱜᱚᱴᱟ ᱦᱚᱸ ᱚᱱᱠᱟ ᱦᱟᱞ᱾ ᱫᱟᱜ ᱧᱮᱞᱛᱮ ᱵᱩᱡᱷᱟᱹᱜ ᱠᱟᱱᱟ ᱯᱩᱨᱟᱹ ᱵᱚᱨᱥᱟ ᱜᱮ ᱯᱷᱮᱰ ᱮᱱ ᱞᱮᱠᱟ ᱟᱹᱭᱠᱟᱹᱜ ᱠᱟᱱᱟ, ᱡᱟᱭ ᱫᱟᱜ ᱫᱟ᱾ ᱟᱨ ᱱᱤᱭᱟᱹ ᱡᱳᱥᱴᱤ ᱢᱟᱥ ᱢᱟ ᱫᱟᱜ ᱢᱟ ᱫᱟᱜ ᱜᱮ ᱛᱚ, ᱛᱚᱵᱩ ᱟᱹᱰᱤ ᱛᱮᱦᱮᱧ ᱫᱚ ᱠᱚ, ᱱᱤᱭᱟᱹ ᱠᱚ ᱞᱟᱦᱟ ᱫᱤᱱ ᱠᱷᱚᱱ ᱛᱮᱦᱮᱧ ᱫᱚ ᱟᱹᱰᱤ ᱵᱟᱹᱲᱛᱤ ᱫᱟᱜ ᱠᱟᱱᱟ, ᱚᱛᱤᱨᱤᱠᱛᱚ ᱫᱟᱜ᱾ ᱩᱱᱟᱹᱜ ᱱᱟᱯᱟᱭ ᱧᱮᱞᱚᱜ ᱠᱟᱱᱟ ᱱᱤᱭᱟᱹ ᱵᱷᱤᱭᱩ, ᱧᱮᱞ ᱛᱟᱵᱚᱱ ᱯᱮ, ᱯᱩᱨᱟᱹ ᱮᱠᱫᱚᱢ ᱥᱚᱵᱩᱡ ᱥᱚᱵᱩᱡ ᱧᱮᱞᱚᱜ ᱠᱟᱱᱟ᱾ ᱫᱟᱜ ᱵᱷᱟᱜᱟᱣ ᱮᱱᱟ ᱥᱮ, ᱫᱟᱜ ᱵᱷᱟᱜᱟᱣ ᱠᱟᱛᱮ ᱚᱱᱠᱟ ᱧᱮᱞᱚᱜ ᱠᱟᱱ ᱛᱟᱵᱚᱱᱟ᱾ ᱟᱹᱰᱤ ᱢᱚᱡᱽ ᱧᱮᱞᱚᱜ ᱠᱟᱱᱟ ᱥᱮᱨᱢᱟ ᱦᱚᱸ ᱥᱚᱵᱩᱡ ᱛᱮ ᱮᱠᱫᱚᱢ ᱥᱚᱵᱩᱡ ᱜᱮ᱾ ᱟᱨ ᱫᱟᱜ ᱠᱮᱫ ᱛᱮ ᱥᱩᱵᱤᱫᱷᱟ ᱞᱮ ᱥᱩᱵᱤᱫᱷᱟᱭᱮᱱ ᱜᱮᱭᱟ᱾ ᱦᱚᱸ ᱢᱤᱫᱴᱮᱱ ᱠᱟᱹᱴᱤᱡ ᱜᱟᱹᱰᱭᱟᱹ ᱛᱟᱞᱮ ᱯᱮᱨᱮᱡ ᱮᱱ ᱛᱟᱞᱮᱭᱟ, ᱠᱟᱹᱴᱤᱡ ᱜᱟᱹᱰᱭᱟᱹ ᱢᱤᱫᱴᱮᱱ᱾ ᱟᱨ ᱮᱠᱷᱚᱱᱳ ᱦᱩᱰᱩᱨᱮᱫ ᱠᱟᱱ ᱜᱮᱭᱟ, ᱚᱛᱮ ᱥᱟᱰᱮ ᱠᱟᱱ ᱜᱮᱭᱟ᱾ ᱟᱨ ᱛᱮᱦᱮᱧ ᱠᱷᱚᱱᱟᱜ ᱯᱨᱟᱭ 7 ᱫᱤᱱ ᱨᱮᱱᱟᱜ ᱠᱟᱛᱷᱟ ᱢᱮᱱᱟᱜᱼᱟ ᱫᱟᱜ ᱨᱮᱭᱟᱜ, ᱫᱟᱜ ᱫᱟᱭ ᱥᱮ ᱪᱤᱠᱟᱹᱭᱫᱟ᱾ ᱟᱨ 7 ᱫᱤᱱ ᱨᱮᱱᱟᱜ ᱫᱟᱜ ᱠᱷᱚᱱ ᱢᱟ ᱵᱩᱡᱷᱟᱹᱜ ᱠᱟᱱᱟ ᱟᱞᱮ ᱟᱹᱛᱩ ᱨᱮ ᱜᱟᱛᱮᱜ ᱠᱟᱱᱟ, ᱟᱲᱟᱜ ᱠᱟᱜ, ᱚᱱᱟ ᱢᱟ ᱛᱟᱦᱚᱞᱮ ᱵᱩᱡᱷᱟᱹᱜ ᱠᱟᱱᱟ ᱯᱩᱨᱟᱹ 12ᱴᱟ ᱵᱟᱡᱟᱜ᱾ ᱟᱨ ᱜᱟᱭᱥ, ᱦᱤᱡᱩᱜ ᱛᱟᱵᱚᱱ ᱯᱮ ᱟᱞᱮ ᱴᱚᱞᱟ, ᱡᱩᱫᱤᱭᱳ ᱯᱷᱟᱸᱠᱟᱭᱟ ᱢᱮᱱ ᱠᱟᱱᱟ, ᱦᱤᱡᱩᱜ ᱛᱟᱵᱚᱱ ᱯᱮ ᱵᱚᱞ ᱜᱟᱛᱮᱜ᱾ ᱚᱠᱟ ᱫᱚ ᱦᱟᱸᱜ 25 ᱛᱟᱹᱨᱤᱠᱷ ᱢᱮᱱᱟᱜ ᱟᱠᱟᱫ ᱛᱟᱵᱚᱱ, ᱡᱚᱛᱚ ᱦᱚᱲ ᱵᱚᱱ ᱧᱟᱯᱟᱢᱚᱜ ᱚᱱᱟ 25 ᱛᱟᱹᱨᱤᱠᱷ ᱦᱤᱞᱳᱜ ᱜᱮ᱾ ᱦᱤᱡᱩᱜ ᱛᱟᱵᱚᱱ ᱯᱮ, ᱤᱱᱡᱚᱭ ᱟᱵᱚᱱ ᱡᱚᱛᱚ ᱠᱚᱛᱮ, ᱦᱮᱸ ᱥᱮ᱾ ᱟᱛᱳ ᱴᱚᱞᱟ ᱨᱮᱭᱟᱜ ᱚᱱᱠᱟ ᱠᱩᱞᱦᱤ ᱧᱮᱞᱚᱜ ᱠᱟᱱᱟ, ᱮ ᱛᱟᱵᱚᱱ ᱠᱩᱞᱦᱤ᱾ ᱫᱟᱜ ᱠᱟᱛᱮ ᱟᱨ ᱱᱤᱛᱚᱜ ᱢᱟ ᱞᱚᱥᱚᱫ ᱞᱚᱥᱚᱫ, ᱯᱩᱨᱟᱹ ᱞᱚᱥᱚᱫ ᱵᱩᱡᱷᱟᱹᱜ ᱠᱟᱱᱟ᱾ ᱥᱟᱭᱤᱰ ᱨᱮ ᱯᱷᱮᱰ ᱠᱟᱛᱮ ᱢᱟ, ᱟᱨ ᱱᱚᱛᱮ ᱨᱳᱰ ᱫᱚ ᱰᱷᱟᱞᱟᱭ ᱨᱮ ᱛᱮ ᱢᱚᱡᱽ ᱧᱚᱜ ᱜᱮ ᱟᱹᱭᱠᱟᱹᱜ ᱠᱟᱱᱟ᱾ ᱦᱳᱭ, ᱛᱮᱦᱮᱧ ᱱᱚᱣᱟ ᱡᱟᱹᱯᱩᱫ ᱫᱤᱱ ᱨᱮ ᱛᱮᱦᱮᱧ ᱫᱚ ᱠᱷᱤᱪᱲᱤ ᱥᱮ ᱟᱹᱰᱤ ᱥᱤᱵᱤᱞᱟ᱾ ᱠᱷᱤᱪᱲᱤ ᱫᱚ ᱱᱤᱛᱚᱜ ᱫᱚ ᱟᱞᱮ ᱢᱟ ᱡᱟᱹᱯᱩᱫ ᱮᱢᱟᱱ ᱞᱮᱠᱷᱟᱡ ᱜᱮ ᱠᱷᱤᱪᱲᱤ ᱞᱮ ᱡᱚᱢ ᱵᱟᱲᱟᱭᱟ᱾ ᱟᱫᱚ ᱫᱮᱠᱷᱤ ᱦᱟᱸᱜ ᱛᱮᱦᱮᱧ ᱪᱮᱫ ᱞᱮ ᱪᱤᱠᱟᱹᱭᱫᱟ, ᱥᱟᱫᱟ ᱫᱟᱠᱟᱭ ᱫᱟᱞᱮ ᱥᱮ ᱞᱮ ᱠᱷᱤᱪᱲᱤᱭᱮᱫᱟ ᱦᱟᱸᱜ᱾ ᱠᱷᱤᱪᱲᱤ ᱜᱮ ᱩᱛᱩ ᱞᱮ ᱡᱚᱢ ᱵᱟᱲᱟᱭᱟ ᱱᱤᱭᱟᱹ ᱡᱟᱹᱯᱩᱫ ᱨᱮᱫᱚ᱾ ᱟᱹᱰᱤ ᱫᱩᱠ ᱮᱢ ᱵᱩᱡᱷᱟᱹᱣ ᱠᱮᱫᱟ, ᱦᱚᱸᱜᱼᱚᱭ ᱩᱞ ᱵᱟᱨᱭᱟ ᱯᱮᱭᱟ ᱜᱮ ᱥᱟᱨᱮᱡ ᱮᱱ ᱛᱟᱞᱮᱭᱟ ᱦᱚᱭ ᱫᱟᱜ ᱠᱟᱨᱚᱱ ᱛᱮ᱾ ᱟᱨ ᱪᱮᱫ ᱞᱮᱠᱟᱭ ᱫᱟᱜ ᱠᱮᱫᱟ ᱛᱮ, ᱫᱟᱜ ᱠᱟᱨᱚᱱ ᱛᱮ ᱢᱟ ᱪᱮᱫ ᱮᱢ ᱢᱮᱱᱟ, ᱯᱩᱨᱟᱹ ᱮᱠᱫᱚᱢ ᱵᱟᱹᱲᱤᱡ ᱜᱮᱢ ᱵᱩᱡᱷᱟᱹᱣ ᱠᱮᱭᱟ, ᱩᱱᱟᱹᱜ ᱫᱟᱜ ᱠᱮᱫᱟ᱾ ᱦᱚᱸ, ᱚᱛ ᱧᱮᱞ ᱛᱟᱵᱚᱱ ᱯᱮ᱾ ᱪᱟᱥ ᱵᱟᱲᱟ ᱞᱮ ᱦᱚᱸ ᱚᱱᱠᱟ ᱦᱩᱲᱩ ᱠᱚᱧ ᱟᱹᱜᱩ ᱠᱮᱫᱟ, ᱫᱟᱞ ᱥᱟᱦᱟᱣ ᱛᱤᱧ ᱟᱹᱜᱩ ᱠᱮᱫᱟ, ᱫᱟᱞ ᱢᱟ ᱵᱟᱹᱧ ᱫᱮᱠᱷᱟᱣ ᱫᱟᱲᱮᱭᱟᱜ ᱵᱚᱱᱟ, ᱛᱚ ᱚᱱᱟ ᱛᱟᱭᱚᱢ ᱢᱟ ᱤᱠᱟᱹᱧ ᱠᱷᱚᱡᱚᱜ ᱠᱟᱱᱟ᱾ ᱟᱨ ᱱᱤᱝᱠᱟ ᱜᱮ ᱦᱳᱭ ᱦᱩᱲᱩᱧ ᱥᱟᱡᱟᱣ ᱦᱚᱴᱚ ᱠᱟᱫᱟ, ᱟᱨ ᱦᱟᱸᱜ ᱠᱚᱭᱮᱠ ᱫᱤᱱ ᱯᱚᱨ ᱟᱨᱦᱚᱸ ᱚᱱᱠᱟ ᱩᱰᱩᱠᱚᱜ ᱦᱩᱭᱩᱜᱼᱟ ᱠᱟᱹᱢᱤ ᱤᱫᱤ ᱜᱮ ᱦᱟᱸᱜ᱾ ᱟᱨ ᱫᱮᱠᱷᱤ ᱛᱤᱥ ᱨᱮ ᱪᱟᱞᱟᱜ ᱠᱟᱱᱟ ᱦᱟᱸᱜ, ᱞᱟᱹᱭ ᱵᱟᱲᱟᱭ ᱦᱚᱪᱚ ᱵᱚᱱᱟ ᱚᱵᱚᱥᱥᱳᱭ᱾ ᱥᱮᱨᱢᱟ ᱨᱮᱭᱟᱜ ᱦᱟᱞᱚᱛ ᱦᱚᱸ ᱚᱱᱠᱟ ᱛᱟᱵᱚᱱ ᱟᱹᱰᱤ ᱵᱟᱹᱲᱤᱡ ᱧᱮᱞᱚᱜ ᱠᱟᱱᱟ᱾ ᱟᱨ ᱥᱟᱨᱟᱫᱤᱱ ᱜᱮ ᱱᱚᱝᱠᱟ ᱩᱱᱟᱹᱜ ᱩᱱᱟᱹᱜ ᱟᱨ ᱫᱟᱜ ᱩᱱᱟᱹᱜ ᱱᱤᱝᱠᱟ ᱜᱮ ᱛᱟᱦᱮᱱ ᱠᱟᱱᱟ, ᱪᱮᱫ ᱮᱢ ᱢᱮᱱᱟ᱾ ᱟᱨ ᱜᱟᱭᱥ, ᱟᱨ ᱴᱤᱯᱤᱠ ᱴᱤᱯᱤᱠ ᱫᱟᱜ ᱧᱩᱨᱩᱜ ᱞᱟᱜᱟᱣ ᱮᱱᱟ᱾ ᱛᱮᱦᱮᱧ ᱫᱚ ᱥᱟᱨᱟᱫᱤᱱ ᱢᱟᱱ ᱜᱮ ᱫᱟᱜ ᱞᱟᱜᱟᱣ ᱠᱮᱫ ᱞᱮᱭᱟ᱾ ᱨᱚᱦᱚᱭ ᱮᱦᱚᱵ ᱠᱟᱱᱟ᱾ ᱭᱮᱥ᱾ ᱠᱟᱛᱷᱟ ᱞᱮᱠᱟ, ᱪᱮᱫ ᱞᱮᱠᱟ ᱠᱟᱛᱷᱟ ᱨᱮ ᱵᱚᱞᱮ ᱜᱩᱜᱩᱞ ᱠᱚᱨᱮ ᱥᱮ ᱤᱭᱩᱴᱩᱵᱽ ᱠᱚᱨᱮᱧ ᱧᱮᱞ ᱵᱟᱲᱟ ᱟᱠᱟᱫᱼᱟ, ᱛᱮᱦᱮᱧ ᱫᱤᱱ ᱫᱚ ᱥᱟᱨᱟᱫᱤᱱ ᱫᱟᱜ ᱢᱮᱱᱟᱜᱼᱟ, ᱚᱱᱠᱟ ᱜᱮ ᱛᱮᱦᱮᱧᱟᱜ ᱫᱤᱱ ᱫᱚ ᱦᱟᱱᱮ ᱪᱮᱫ ᱞᱮᱠᱟ ᱥᱮᱨᱢᱟ ᱠᱚ ᱧᱮᱞᱚᱜ ᱠᱟᱱᱟ ᱵᱟᱹᱲᱤᱡ ᱜᱮ ᱮᱠᱫᱚᱢ᱾ ᱟᱨ ᱱᱤᱛᱚᱜ ᱦᱚᱸᱭ ᱫᱟᱜ ᱠᱟᱱ ᱜᱮᱭᱟ᱾ ᱦᱮᱱᱟᱝ 6ᱴᱟ ᱠᱷᱚᱱ ᱫᱟᱜ ᱞᱟᱜᱟᱣ ᱠᱟᱱᱟ, ᱱᱤᱛᱚᱜ ᱦᱚᱸᱭ ᱫᱟᱜ ᱮᱫ ᱠᱟᱱ ᱜᱮᱭᱟ, ᱧᱩᱨᱩᱜ ᱠᱟᱱ ᱜᱮᱭᱟ ᱫᱟᱜ᱾ ᱠᱟᱴᱟᱠᱴᱤᱠ ᱧᱩᱨᱩᱜ ᱠᱟᱱ ᱜᱮᱭᱟ ᱫᱟᱜ᱾ ᱟᱨ ᱛᱮᱦᱮᱧᱟᱜ ᱫᱤᱱ ᱢᱟ ᱦᱚᱸ ᱚᱱᱠᱟ ᱯᱩᱨᱟᱹ ᱠᱷᱟᱨᱟᱯ ᱜᱮᱭᱟ, ᱯᱩᱨᱟᱹ ᱮᱠᱫᱚᱢ ᱥᱮᱨᱢᱟ ᱵᱟᱹᱲᱤᱡ ᱪᱟᱞᱟᱣ ᱧᱮᱞᱚᱜ ᱠᱟᱱᱟ᱾ ᱵᱟᱴ ᱱᱚᱛᱮᱱᱟᱜ ᱵᱷᱤᱭᱩ ᱟᱹᱰᱤ ᱢᱚᱡᱽ ᱧᱮᱞᱚᱜ ᱠᱟᱱᱟ ᱛᱮᱦᱮᱧ, ᱥᱚᱵᱩᱡ ᱟᱨ ᱥᱚᱵᱩᱡ᱾ ᱛᱮᱦᱮᱧ ᱫᱚ ᱚᱲᱟᱜ ᱠᱷᱚᱱ ᱢᱤᱫ ᱠᱟᱴᱟ ᱦᱚᱸ ᱵᱟᱹᱧ ᱩᱰᱩᱠ ᱟᱠᱟᱫ ᱛᱤᱧᱟᱹ᱾ ᱛᱮᱦᱮᱧ ᱫᱚ ᱮᱠᱫᱚᱢ ᱯᱩᱨᱟᱹ ᱚᱲᱟᱜ ᱟᱨ ᱚᱲᱟᱜ ᱨᱮᱜᱮ ᱵᱚᱞᱚ ᱞᱮᱱ ᱛᱤᱧᱟᱹ, ᱚᱠᱟ ᱥᱮᱫ ᱦᱚᱸ ᱵᱟᱹᱧ ᱪᱟᱞᱟᱣ ᱫᱟᱲᱮ ᱟᱠᱟᱫ ᱛᱤᱧᱟᱹ᱾ ᱟᱹᱰᱤ ᱫᱩᱠ ᱤᱧ ᱵᱩᱡᱷᱟᱹᱣ ᱮᱫᱟ ᱱᱤᱭᱟᱹ᱾ ᱟᱨ ᱱᱤᱭᱟᱹ ᱞᱚᱥᱚᱫ ᱡᱟᱞᱟ ᱨᱮ ᱫᱟᱬᱟᱱ ᱦᱚᱸ ᱵᱟᱝ ᱥᱟᱱᱟ ᱠᱟᱱᱟ ᱡᱮ ᱵᱟᱨᱦᱮ ᱥᱮᱫ ᱤᱧ ᱩᱰᱩᱠᱚᱜᱼᱟ᱾ ᱛᱚ ᱚᱱᱟ ᱛᱮᱜᱮ ᱚᱲᱟᱜ ᱵᱷᱤᱛᱨᱤ ᱨᱮᱜᱤᱧ ᱛᱟᱦᱮᱱ ᱠᱟᱱ ᱛᱟᱵᱚᱱᱟ᱾ ᱟᱨ ᱪᱮᱫ ᱮᱢ ᱢᱮᱱᱟ, ᱱᱚᱝᱠᱟ ᱫᱟᱜ᱾ ᱡᱚᱢ ᱠᱚᱣᱟ᱾ ᱢᱚᱴᱟ ᱢᱚᱴᱟ ᱧᱮᱞ ᱠᱮᱫᱟ ᱞᱮ᱾ ᱢᱚᱴᱟ ᱢᱚᱴᱟ ᱧᱮᱞ ᱠᱮᱫᱟ ᱞᱮ᱾ ᱟᱞᱟᱝ ᱠᱚ ᱛᱩᱫ ᱵᱟᱲᱟ ᱠᱟᱱᱟ᱾ ᱫᱤᱥᱟᱹᱭᱟ ᱵᱚᱞᱮ ᱡᱚᱠᱷᱚᱱ ᱠᱟᱹᱴᱤᱡ ᱧᱚᱜ ᱞᱮ ᱛᱟᱦᱮᱸ ᱠᱟᱱᱟ, ᱵᱚᱞᱮ ᱚᱱᱠᱟ ᱠᱚᱲᱟ ᱠᱚᱲᱟ ᱮᱠᱫᱚᱢ ᱡᱩᱴᱟᱹᱣ ᱠᱟᱛᱮ ᱢᱟᱴᱷ ᱵᱟᱹᱞᱤ ᱞᱮ ᱪᱟᱞᱟᱜ ᱠᱟᱱ ᱛᱟᱦᱮᱸᱜᱼᱟ, ᱟᱨ ᱨᱚᱴᱮ ᱠᱚ ᱵᱟᱹᱨᱰᱷᱟᱹ ᱠᱚ ᱥᱟᱱᱟᱢ ᱞᱮ ᱧᱟᱢᱮᱫ ᱠᱚᱛᱮ ᱛᱚᱨᱦᱚᱫ ᱠᱚᱞᱮ ᱜᱚᱡ ᱟᱹᱜᱩᱭᱮᱫ ᱠᱟᱱ ᱛᱟᱦᱮᱸᱜᱼᱟ᱾ ᱱᱮᱛᱟᱨ ᱦᱚᱸᱧ ᱫᱤᱥᱟᱹᱭᱟ ᱚᱱᱟ ᱠᱟᱛᱷᱟ᱾ ᱟᱨ ᱱᱮᱛᱟᱨ ᱢᱟ ᱦᱩᱭ ᱫᱟᱲᱮᱭᱟᱜᱼᱟ ᱞᱟᱹᱴᱩᱭᱮᱱᱟᱞᱮ, ᱚᱱᱟᱛᱮ ᱯᱟᱥᱮᱡ ᱵᱟᱞᱮ ᱡᱚᱢᱮᱫ ᱠᱚᱣᱟ, ᱵᱟᱴ ᱞᱟᱦᱟ ᱛᱮᱞᱮ ᱡᱚᱢ ᱞᱮᱫ ᱠᱚᱣᱟ, ᱱᱤᱭᱟᱹ ᱵᱟᱹᱨᱰᱷᱟᱹ ᱵᱟᱹᱧ ᱢᱮᱱᱟ ᱡᱚᱢ ᱠᱟᱜ ᱠᱚᱜᱮᱭᱟ᱾ ᱟᱨ ᱛᱚᱨᱦᱚᱫ ᱠᱚᱢᱟ ᱵᱟᱝ ᱢᱮᱱ ᱦᱩᱭᱩᱜᱼᱟ᱾ ᱟᱨ ᱱᱤᱛᱚᱜ ᱠᱚ ᱜᱤᱫᱽᱨᱟᱹ ᱵᱚᱱ ᱧᱮᱞᱮᱫ ᱠᱚᱣᱟ ᱪᱮᱫ ᱞᱮᱠᱟ ᱠᱚ ᱡᱚᱢᱮᱫ ᱠᱚᱣᱟ, ᱪᱮᱫ ᱠᱚ ᱟᱹᱜᱩ ᱟᱠᱟᱫ ᱠᱚᱣᱟ, ᱫᱟᱜ ᱰᱩᱵᱟᱹᱣ ᱠᱟᱜᱼᱟ᱾ ᱱᱤᱛᱚᱜ ᱨᱚᱴᱮ ᱦᱚᱸ ᱠᱟᱹᱣᱢᱟᱹ ᱠᱚ ᱨᱟᱜ ᱮᱫᱟ᱾ ᱟᱭᱢᱟ ᱦᱚᱲ ᱵᱟᱠᱚ ᱥᱮᱭᱟᱨᱟ ᱱᱤᱭᱟᱹ ᱠᱟᱛᱷᱟ, ᱵᱟᱴ ᱱᱮᱛᱟᱨ ᱞᱟᱹᱴᱩ ᱧᱮᱞ ᱛᱚ ᱥᱮ ᱵᱟᱠᱚ ᱢᱮᱱᱟ ᱵᱟᱹᱨᱰᱷᱟᱹ ᱦᱚᱸ ᱞᱟᱹᱜᱤᱫ ᱟᱞᱮ ᱡᱚᱢ ᱠᱚᱣᱟ᱾ ᱟᱨ ᱞᱟᱦᱟ ᱛᱤᱧ ᱡᱚᱢ ᱠᱟᱜ ᱠᱚᱣᱟᱧ ᱡᱮᱭᱥᱮ ᱯᱨᱟᱭ 2009 ᱥᱟᱞ ᱛᱤᱧ ᱡᱚᱢ ᱞᱮᱫ ᱠᱚᱣᱟ᱾ ᱟᱞᱮ ᱫᱚ ᱩᱱᱟᱹᱜ ᱵᱟᱝ ᱢᱚᱱᱟ ᱵᱚᱞᱮ, ᱛᱚᱵᱩ ᱛᱚ ᱱᱮᱛᱟᱨᱤᱧ ᱧᱮᱞᱮᱫ ᱠᱚ ᱡᱚᱢᱮᱫ ᱠᱚᱜᱮᱭᱟ ᱡᱚᱢ ᱫᱚ, ᱵᱟᱴ ᱧᱟᱢ ᱞᱮᱠᱚ ᱠᱷᱟᱡ ᱯᱟᱥᱮᱧ ᱡᱚᱢ ᱫᱚᱧ ᱡᱚᱢ ᱵᱟᱲᱟ ᱠᱚᱜᱮᱭᱟ, ᱦᱮᱸ ᱥᱮ᱾ ᱛᱚ ᱚᱠᱚᱭ ᱠᱚᱯᱮ ᱡᱚᱢ ᱠᱟᱜ ᱛᱟᱵᱚᱱᱟ ᱠᱚᱢᱮᱱᱴ ᱨᱮ ᱛᱟᱦᱮᱸ ᱞᱟᱹᱭ ᱛᱟᱵᱚᱱ ᱯᱮ, ᱦᱮᱸ ᱥᱮ᱾ ᱚᱠᱚᱭ ᱠᱚ ᱦᱩᱰᱤᱧ ᱵᱮᱲᱟ ᱨᱮᱯᱮ ᱡᱚᱢ ᱠᱟᱜ ᱛᱟᱦᱮᱱᱟ, ᱦᱩᱰᱤᱧ ᱤᱧ ᱡᱚᱢ ᱠᱟᱜ ᱠᱚᱣᱟ, ᱱᱤᱛᱚᱜ ᱡᱩᱫᱤ ᱧᱟᱢ ᱞᱮᱠᱚ ᱠᱷᱟᱱ ᱡᱚᱢ ᱜᱮᱭᱟ ᱯᱟᱥᱮᱡ᱾ ᱟᱨ ᱱᱮᱛᱟᱨ ᱫᱚ ᱩᱱᱟᱹᱜ ᱪᱟᱦᱤᱫᱟ ᱠᱚᱢ᱾ ᱡᱚᱦᱟᱨ ᱜᱮ, ᱛᱮᱦᱮᱧᱟᱜ ᱵᱞᱚᱜ ᱨᱮᱫᱚ ᱟᱨᱦᱚᱸ ᱢᱩᱪᱟᱹᱫ ᱮᱫ ᱛᱟᱵᱚᱱᱟᱹᱧ, ᱡᱚᱦᱟᱨ ᱢᱮᱱ ᱠᱟᱛᱮ ᱜᱮ, ᱦᱳᱭ ᱥᱮ᱾ ᱟᱨ ᱟᱹᱰᱤ ᱞᱟᱹᱴᱩ ᱵᱷᱤᱰᱤᱭᱳ ᱫᱚ ᱵᱟᱝ ᱵᱮᱱᱟᱜ ᱠᱟᱱᱟ, ᱠᱟᱹᱴᱤᱡ ᱛᱟᱞᱟᱝ ᱵᱷᱤᱰᱤᱭᱳ ᱜᱮ ᱵᱮᱱᱟᱣ ᱮᱫᱟ᱾ ᱟᱨ ᱡᱮᱦᱮᱛᱩ ᱚᱲᱟᱜ ᱨᱮᱜᱮ ᱢᱤᱱᱟᱹᱧᱟ, ᱟᱨ ᱪᱮᱫ ᱤᱧ ᱪᱮᱠᱟᱭᱟ, ᱦᱳᱭ ᱥᱮ? ᱟᱫᱚ ᱚᱱᱟᱛᱮ ᱛᱮᱦᱮᱧ ᱱᱤᱝᱠᱟ ᱜᱮ, ᱟᱵᱟᱨ ᱜᱟᱯᱟ ᱵᱚᱱ ᱧᱟᱯᱟᱢᱟ᱾ ᱛᱮᱦᱮᱧᱟᱜ ᱫᱤᱱ ᱞᱮᱠᱟ ᱡᱩᱫᱤ ᱜᱟᱯᱟᱭ ᱫᱚᱦᱚᱭ ᱠᱷᱟᱱ, ᱜᱟᱯᱟ ᱚᱲᱟᱜ ᱨᱮᱵᱚᱱ ᱛᱟᱦᱮᱱᱟ᱾ ᱟᱨ ᱢᱮᱱ ᱠᱟᱛᱷᱟ, ᱤᱧᱟᱹᱜ ᱪᱟᱞᱟᱜ ᱛᱟᱦᱮᱸ ᱠᱟᱱ ᱜᱮᱭᱟ, ᱯᱚᱞᱥᱱᱟᱧ ᱪᱟᱞᱟᱜᱼᱟ, ᱵᱮᱝᱠ ᱮᱠᱟᱣᱩᱱᱴ ᱨᱮ ᱯᱨᱚᱵᱞᱮᱢ, ᱚᱱᱟᱧ ᱴᱷᱤᱠ ᱜᱮᱭᱟ᱾ ᱥᱚᱢᱚᱭ ᱟᱨ ᱚᱠᱟ, ᱟᱨ ᱱᱮᱛᱟᱨ ᱫᱟᱜ ᱠᱟᱱᱟ, ᱫᱟᱜ ᱥᱚᱢᱚᱭ ᱩᱰᱩᱠᱚᱜ ᱵᱟᱝ ᱥᱟᱱᱟ ᱠᱟᱱᱟ᱾ ᱛᱚ ᱪᱮᱫ ᱮᱢ ᱢᱮᱱᱟ? ᱴᱷᱤᱠ ᱜᱮᱭᱟ, ᱛᱚᱵᱮ ᱤᱱᱠᱟ ᱜᱮ, ᱱᱮᱠᱥᱴ ᱨᱮ ᱵᱚᱱ ᱧᱟᱯᱟᱢᱟ ᱟᱵᱟᱨ᱾